ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱢᱟ ᱥᱟᱱᱟᱢ ᱠᱚᱜᱮ ᱥᱚᱨᱦᱟᱭ ᱨᱮᱱᱟᱜ ᱥᱟᱹᱜᱩᱱ ᱫᱟᱨᱟᱢ ᱥᱮ ᱥᱟᱹᱜᱩᱱ ᱡᱚᱦᱟᱨ᱾ ᱛᱮᱦᱮᱧ ᱦᱚᱸ ᱟᱯᱮ ᱠᱚ ᱛᱟᱞᱟᱨᱮ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱮᱱᱟ᱾ ᱥᱟᱶᱛᱮ ᱟᱯᱮ ᱠᱚ ᱛᱟᱞᱟᱨᱮ ᱢᱮᱱᱟᱭᱟ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ᱾ ᱜᱚᱢᱠᱮ, ᱢᱟ ᱡᱚᱦᱟᱨ ᱜᱮ᱾ ᱦᱮᱸ, ᱢᱟ ᱡᱚᱦᱟᱨ ᱜᱮ᱾ ᱡᱤᱭᱚᱱ ᱵᱩᱰᱷᱤ ᱢᱟᱞᱦᱟᱱ ᱞᱮᱴᱚ, ᱦᱟᱲᱟᱢ ᱥᱟᱺᱰᱤ ᱯᱟᱴ ᱞᱮᱴᱚ᱾ ᱦᱮᱸ, ᱥᱟᱱᱟᱢ ᱠᱚ ᱞᱟᱹᱜᱤᱫ ᱜᱮ ᱥᱚᱦᱨᱟᱭ ᱨᱮᱱᱟᱜ ᱨᱟᱹᱥᱠᱟᱹ ᱛᱟᱦᱮᱸᱭᱮᱱᱟ᱾ ᱟᱪᱪᱷᱟ, ᱟᱢ ᱢᱟᱢ ᱞᱟᱹᱭ ᱟᱠᱟᱫ ᱛᱟᱵᱚᱱᱟ ᱱᱚᱣᱟ ᱢᱟᱲᱟᱝ ᱜᱟᱞᱢᱟᱨᱟᱣ ᱠᱚᱨᱮ ᱡᱮ ᱟᱛᱳ ᱦᱚᱲ ᱛᱮᱵᱚᱱ ᱵᱚᱸᱜᱟᱜ ᱠᱟᱱᱟ ᱜᱚᱴ ᱴᱟᱺᱰᱤ ᱨᱮ, ᱟᱨ ᱚᱲᱟᱜ ᱡᱟᱠ ᱛᱮᱫᱚ ᱦᱟᱸᱜ ᱠᱷᱟᱱ ᱜᱚᱲᱟ ᱨᱮᱵᱚ ᱵᱚᱸᱜᱟᱜ ᱠᱟᱱᱟ᱾ ᱜᱚᱲᱟ ᱨᱮ, ᱦᱳᱭ᱾ ᱟᱫᱚ ᱱᱚᱣᱟ ᱥᱚᱦᱨᱟᱭ ᱨᱮ ᱮᱱᱮᱡ ᱥᱮᱨᱮᱧ ᱠᱚᱫᱚ ᱚᱠᱟ ᱞᱮᱠᱟ, ᱪᱮᱫ ᱞᱮᱠᱟᱱᱟᱜ ᱢᱮᱱᱟᱜ ᱛᱟᱵᱚᱱᱟ ᱮᱱᱮᱡ ᱥᱮᱨᱮᱧ? ᱮᱱᱮᱡ ᱥᱮᱨᱮᱧ ᱠᱚ᱾ ᱟᱫᱚ ᱱᱚᱣᱟ ᱢᱟ ᱱᱟᱦᱟᱜ ᱦᱟᱹᱛᱤ ᱞᱮᱠᱟᱱ ᱥᱚᱦᱨᱟᱭ ᱠᱟᱱᱟ᱾ ᱦᱳᱭ, ᱦᱳᱭ᱾ ᱟᱨ ᱱᱚᱣᱟ ᱨᱮᱱᱟᱜ ᱴᱟᱭᱤᱢ ᱫᱚ ᱦᱩᱭᱩᱜ ᱠᱟᱱᱟ 5 ᱢᱟᱦᱟ᱾ 5 ᱢᱟᱦᱟ᱾ ᱢᱟᱱᱮ ᱩᱢ ᱢᱟᱦᱟ, ᱵᱚᱸᱜᱟᱱ ᱢᱟᱦᱟ, ᱥᱟᱹᱨᱫᱤ ᱢᱟᱦᱟ, ᱵᱟᱥᱠᱮ ᱟᱨ ᱡᱟᱞᱮ᱾ ᱦᱮᱸ᱾ ᱟᱫᱚ ᱥᱟᱱᱛᱟᱲ ᱥᱚᱢᱟᱡᱽ ᱨᱮᱱᱟᱜ ᱱᱚᱜᱼᱚ ᱱᱩᱱ ᱢᱟᱨᱟᱝ ᱦᱟᱹᱛᱤ ᱞᱮᱠᱟᱱ ᱥᱚᱦᱨᱟᱭ, ᱱᱚᱣᱟ ᱫᱚ ᱮᱱᱮᱡ ᱥᱮᱨᱮᱧ ᱛᱮᱜᱮ ᱮᱠᱫᱚᱢ ᱢᱚᱬᱮ ᱥᱤᱧ ᱢᱚᱬᱮ ᱧᱤᱫᱟᱹ ᱠᱚ ᱠᱟᱴᱟᱣᱟ᱾ ᱦᱳᱭ᱾ ᱟᱹᱰᱤ ᱦᱟᱦᱟᱲᱟ ᱜᱮ, ᱟᱹᱰᱤ ᱨᱟᱹᱥᱠᱟᱹ ᱜᱮ᱾ ᱟᱨ ᱱᱚᱣᱟ ᱥᱚᱦᱨᱟᱭ ᱨᱮᱫᱚ ᱮᱱᱮᱡ ᱥᱮᱨᱮᱧ ᱞᱟᱹᱭ ᱞᱮᱠᱷᱟᱱ, ᱥᱟᱲᱯᱟ ᱠᱚ ᱮᱱᱮᱡᱟ, ᱥᱚᱦᱨᱟᱭ ᱠᱚ ᱮᱱᱮᱡᱟ, ᱢᱟᱛᱣᱟᱨ ᱠᱚ ᱮᱱᱮᱡᱟ᱾ ᱟᱪᱪᱷᱟ᱾ ᱟᱨᱚ ᱠᱤᱪᱷᱩ ᱠᱤᱪᱷᱩ ᱮᱞᱟᱠᱟ ᱠᱚᱨᱮ ᱫᱚ ᱚᱱᱟ ᱢᱟᱛᱣᱟᱨ ᱥᱟᱶ ᱥᱟᱶᱛᱮ ᱜᱩᱸᱡᱟᱹᱨ ᱥᱮ ᱜᱳᱞᱣᱟᱨᱤ, ᱱᱚᱣᱟ ᱠᱚᱦᱚᱸ ᱠᱚ ᱮᱱᱮᱡ ᱜᱮᱭᱟ᱾ ᱟᱪᱪᱷᱟ, ᱟᱪᱪᱷᱟ᱾ ᱟᱫᱚ ᱟᱞᱟᱝ ᱡᱟᱦᱟᱸ ᱞᱟᱝ ᱜᱟᱞᱢᱟᱨᱟᱣ ᱠᱟᱱᱟ, ᱚᱱᱟ ᱥᱤᱞᱫᱟᱹ ᱫᱤᱥᱚᱢ ᱨᱮᱱᱟᱜ ᱯᱟᱹᱨᱩᱲᱤᱭᱟᱹ ᱟᱛᱳ ᱨᱮ, ᱱᱚᱣᱟ ᱮᱞᱟᱠᱟ ᱠᱚᱨᱮ ᱫᱚ ᱥᱟᱲᱯᱟ ᱟᱨ ᱥᱚᱦᱨᱟᱭ ᱟᱨ ᱢᱟᱛᱣᱟᱨ ᱜᱮ ᱵᱟᱹᱲᱛᱤ ᱠᱟᱭᱛᱮ ᱪᱟᱹᱞᱩ ᱢᱮᱱᱟᱜᱼᱟ᱾ ᱪᱟᱹᱞᱩ ᱢᱮᱱᱟᱜᱼᱟ, ᱟᱪᱪᱷᱟ᱾ ᱮᱴᱟᱜ ᱠᱚᱨᱮ ᱫᱚ ᱜᱳᱞᱣᱟᱨᱤ ᱢᱮᱱᱟᱜᱼᱟ, ᱜᱩᱸᱡᱟᱹᱨ ᱢᱮᱱᱟᱜᱼᱟ, ᱛᱚ ᱱᱚᱣᱟ ᱠᱚᱨᱮ ᱫᱚ ᱚᱱᱟ ᱠᱚᱫᱚ ᱵᱟᱹᱱᱩᱜᱼᱟ᱾ ᱤᱱᱟᱹᱜᱮ ᱱᱚᱣᱟ ᱨᱮᱱᱟᱜ ᱮᱱᱮᱡ ᱥᱮᱨᱮᱧ ᱫᱚ ᱠᱟᱱᱟ᱾ ᱟᱪᱪᱷᱟ, ᱱᱚᱣᱟ ᱥᱚᱦᱨᱟᱭ ᱨᱮ ᱧᱮᱞ ᱟᱠᱟᱱᱟ ᱡᱟᱦᱟᱸ ᱢᱟᱱᱮ ᱫᱤᱠᱩᱛᱮ ᱥᱮᱨᱮᱧ ᱢᱤᱫ ᱵᱟᱨ ᱢᱮᱱᱟᱜᱼᱟ ᱱᱟᱜ ᱠᱷᱟᱱ, ᱡᱮᱢᱚᱱ ᱰᱟᱝᱨᱟ ᱠᱚᱵᱚ ᱠᱷᱩᱱ ᱡᱟᱜᱟᱣ ᱠᱚᱣᱟ, ᱱᱚᱜᱼᱚ ᱱᱚᱝᱠᱟᱱᱟᱜ ᱥᱮᱨᱮᱧ ᱠᱚ᱾ ᱦᱮᱸ᱾ ᱟᱨ ᱥᱩᱫᱷᱩ ᱥᱚᱦᱨᱟᱭ ᱥᱩᱢᱩᱝ ᱫᱚ ᱵᱟᱝ, ᱟᱵᱚᱱᱟᱜ ᱟᱨᱦᱚᱸ ᱟᱭᱢᱟ ᱚᱱᱠᱟᱱᱟᱜ ᱥᱮᱨᱮᱧ ᱫᱤᱠᱩᱛᱮ ᱢᱮᱱᱟᱜᱼᱟ ᱥᱮ ᱟᱸᱡᱚᱢ ᱟᱠᱟᱱᱟ᱾ ᱦᱚᱸ᱾ ᱟᱫᱚ ᱪᱮᱫᱟᱜ ᱱᱚᱝᱠᱟ ᱜᱮ, ᱥᱮ ᱚᱱᱟ ᱠᱚᱫᱚ ᱥᱟᱱᱛᱟᱲ ᱛᱮ ᱵᱟᱹᱱᱩᱜ ᱟᱱᱟᱝ ᱥᱮ? ᱟᱫᱚ ᱱᱚᱰᱮ ᱫᱚ ᱦᱟᱸᱜ ᱡᱟᱦᱟᱸ ᱥᱟᱲᱯᱟ ᱥᱮᱨᱮᱧ ᱵᱟ ᱥᱚᱦᱨᱟᱭ, ᱡᱟᱦᱟᱸ ᱛᱩᱢᱫᱟᱜ ᱴᱟᱢᱟᱠ ᱵᱚᱱ ᱥᱮᱨᱮᱧᱟ, ᱱᱚᱣᱟ ᱠᱚᱫᱚ ᱵᱟᱝᱞᱟ ᱛᱮᱫᱚ ᱵᱟᱝ ᱧᱟᱢ ᱟᱠᱟᱱᱟ᱾ ᱟᱪᱪᱷᱟ᱾ ᱛᱚ ᱡᱟᱜᱟᱱᱱᱟ ᱟᱨ ᱪᱟᱨᱦᱟᱣ, ᱦᱳᱭ, ᱦᱳᱭ᱾ ᱱᱚᱣᱟ ᱫᱚ ᱱᱚᱣᱟ ᱮᱞᱟᱠᱟ ᱨᱮᱫᱚ ᱥᱟᱱᱛᱟᱲᱤ ᱥᱮᱨᱮᱧ ᱫᱚ ᱵᱟᱹᱱᱩᱜᱼᱟ᱾ ᱟᱪᱪᱷᱟ᱾ ᱛᱚ ᱵᱟᱹᱱᱩᱜᱼᱟ ᱢᱮᱱᱛᱮ ᱠᱟᱛᱷᱟ ᱫᱚ ᱵᱟᱝ ᱠᱟᱱᱟ᱾ ᱚᱱᱛᱮ ᱵᱟᱸᱠᱩᱲᱟ, ᱚᱱᱛᱮ ᱵᱤᱨᱵᱷᱩᱢ, ᱱᱚᱣᱟ ᱠᱚᱨᱮ ᱜᱩᱨᱩ ᱵᱟᱵᱟ ᱠᱚ ᱢᱮᱱᱟᱜ ᱠᱚᱣᱟ, ᱩᱱᱠᱩ ᱥᱟᱞᱟᱜ ᱜᱟᱞᱢᱟᱨᱟᱣ ᱦᱩᱭ ᱟᱠᱟᱱᱟ ᱡᱮ ᱵᱟᱝᱟ ᱥᱟᱱᱛᱟᱲᱤ ᱛᱮ ᱡᱟᱜᱟᱱᱱᱟ ᱥᱮᱨᱮᱧ ᱢᱮᱱᱟᱜᱼᱟ᱾ ᱢᱮᱱᱟᱜᱼᱟ, ᱟᱪᱪᱷᱟ, ᱟᱪᱪᱷᱟ᱾ ᱟᱨ ᱱᱚᱰᱮ ᱡᱟᱦᱟᱸ ᱞᱮᱠᱟ ᱟᱵᱚ ᱫᱤᱠᱩ ᱥᱟᱞᱟᱜ ᱵᱚᱱ ᱢᱤᱫᱚᱜ ᱠᱟᱱᱟ, ᱫᱤᱠᱩᱣᱟᱜ ᱡᱟᱜᱟᱱᱱᱟ ᱥᱮᱨᱮᱧ, ᱟᱵᱚᱣᱟᱜ ᱡᱟᱜᱟᱱᱱᱟ ᱥᱮᱨᱮᱧ ᱢᱤᱫ ᱜᱮᱭᱟ᱾ ᱢᱟᱱᱮ ᱨᱟᱦᱟ ᱦᱚᱸ ᱟᱨ ᱵᱷᱟᱥᱟ ᱦᱚᱸ᱾ ᱦᱳᱭ, ᱦᱳᱭ᱾ ᱠᱤᱱᱛᱩ ᱚᱱᱛᱮᱱᱟᱜ ᱫᱚ ᱨᱟᱦᱟ ᱠᱟᱹᱡ ᱡᱩᱫᱟᱹ ᱜᱮᱭᱟ᱾ ᱟᱪᱪᱷᱟ᱾ ᱴᱷᱤᱠ ᱚᱱᱠᱟ ᱜᱮ ᱪᱟᱨᱦᱟᱣ ᱥᱮᱨᱮᱧ ᱦᱚᱸ ᱱᱚᱣᱟ ᱮᱞᱟᱠᱟ ᱨᱮᱫᱚ ᱡᱟᱜᱟᱱᱱᱟ ᱞᱮᱠᱟᱜᱮ ᱪᱟᱨᱦᱟᱣ ᱥᱮᱨᱮᱧ ᱟᱨ ᱪᱟᱨᱦᱟᱣ ᱥᱮᱨᱮᱧ ᱫᱤᱠᱩ ᱟᱨ ᱟᱵᱚᱣᱟᱜ ᱦᱚᱲᱟᱜ ᱢᱤᱫᱚᱜ ᱠᱟᱱᱟ᱾ ᱟᱪᱪᱷᱟ᱾ ᱢᱟᱱᱮ ᱵᱟᱝᱞᱟ ᱵᱷᱟᱥᱟ ᱜᱮ ᱟᱨ ᱩᱱᱠᱩᱣᱟᱜ ᱨᱟᱦᱟ ᱜᱮ᱾ ᱨᱟᱦᱟ ᱜᱮ, ᱦᱳᱭ᱾ ᱢᱮᱱᱠᱷᱟᱱ ᱚᱱᱟ ᱫᱷᱟᱨᱮ ᱫᱚ ᱵᱤᱥᱮᱥ ᱠᱟᱭᱛᱮ ᱚᱱᱟ ᱵᱤᱨᱵᱷᱩᱢ ᱟᱨ ᱢᱟᱞᱫᱟ ᱟᱨ ᱱᱚᱣᱟ ᱵᱟᱸᱠᱩᱲᱟ ᱠᱚᱨᱮ ᱦᱚᱸ ᱚᱸᱰᱮ ᱫᱚ ᱡᱟᱜᱟᱱᱱᱟ ᱥᱮᱨᱮᱧ ᱞᱮᱠᱟᱜᱮ ᱪᱟᱨᱦᱟᱣ ᱥᱮᱨᱮᱧ ᱦᱚᱸ ᱟᱞᱟᱫᱟ ᱢᱮᱱᱟᱜᱼᱟ᱾ ᱢᱮᱱᱟᱜᱼᱟ, ᱟᱪᱪᱷᱟ᱾ ᱛᱚᱵᱮ ᱫᱩᱠ ᱨᱮᱱᱟᱜ ᱠᱟᱛᱷᱟ ᱫᱚ ᱱᱚᱣᱟ ᱠᱟᱱᱟ ᱚᱸᱰᱮ ᱡᱮ ᱟᱵᱚᱣᱟᱜ ᱚᱸᱰᱮ ᱫᱚ ᱟᱫ ᱟᱠᱟᱱᱟ᱾ ᱟᱪᱪᱷᱟ, ᱟᱫ ᱟᱠᱟᱱᱟ᱾ ᱟᱵᱚᱣᱟᱜ ᱥᱟᱱᱛᱟᱲᱤ ᱡᱟᱦᱟᱸ ᱥᱮᱨᱮᱧ ᱛᱟᱦᱮᱸ ᱠᱟᱱᱟ, ᱚᱱᱟ ᱫᱚ ᱟᱫ ᱟᱠᱟᱱ ᱛᱮ ᱫᱤᱠᱩᱣᱟᱜ ᱥᱚᱲᱚ ᱵᱚᱞᱚ ᱟᱠᱟᱫ ᱵᱚᱱᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱡᱟᱦᱟᱸ ᱞᱮᱠᱟᱢ ᱞᱟᱹᱭᱮᱫ ᱛᱟᱦᱮᱸᱫ, ᱡᱮ ᱥᱚᱦᱨᱟᱭ ᱨᱮᱱᱟᱜ ᱡᱟᱜᱟᱱᱱᱟ ᱥᱮᱨᱮᱧ ᱥᱩᱢᱩᱝ ᱫᱚ ᱵᱟᱝ, ᱟᱵᱚᱣᱟᱜ ᱞᱟᱜᱽᱬᱮ ᱞᱟᱹᱭ ᱢᱮ, ᱟᱵᱚᱣᱟᱜ ᱫᱚᱝ ᱞᱟᱹᱭ ᱢᱮ, ᱟᱵᱚᱣᱟᱜ ᱠᱟᱨᱟᱢ ᱞᱟᱹᱭ ᱢᱮ, ᱢᱟᱱᱮ ᱤᱧ ᱛᱤᱱᱟᱹᱜ ᱤᱧ ᱵᱟᱰᱟᱭ ᱟᱠᱟᱫᱟ, ᱡᱚᱛᱚ ᱜᱮ ᱵᱟᱝᱞᱟ ᱵᱷᱟᱥᱟ ᱛᱮᱜᱮ ᱵᱮᱥᱤᱨ ᱵᱷᱟᱜᱽ ᱜᱮ ᱛᱟᱦᱮᱸ ᱠᱟᱱᱟ᱾ ᱠᱟᱨᱟᱢ ᱵᱚᱸᱜᱟ ᱨᱮ ᱡᱟᱦᱟᱸ ᱴᱷᱮᱱ ᱵᱚᱸᱜᱟᱭ ᱦᱮᱡ ᱟᱠᱟᱱᱟ, ᱵᱚᱸᱜᱟ ᱧᱩᱛᱩᱢ ᱥᱟᱨᱦᱟᱣ ᱦᱩᱭᱩᱜ ᱠᱟᱱᱟ, ᱚᱸᱰᱮ ᱦᱚᱸ ᱠᱤᱱᱛᱩ ᱫᱤᱠᱩ ᱛᱮ ᱵᱟᱝᱞᱟ ᱵᱷᱟᱥᱟ ᱛᱮ ᱥᱮᱨᱮᱧ᱾ ᱟᱪᱪᱷᱟ᱾ ᱡᱟᱦᱟᱸ ᱨᱮ ᱵᱟᱹᱦᱩ ᱡᱟᱶᱟᱭ ᱵᱤᱫᱟᱹᱭ ᱦᱩᱭᱩᱜ ᱠᱟᱱᱟ, ᱚᱸᱰᱮ ᱦᱚᱸ ᱠᱤᱱᱛᱩ ᱵᱟᱝᱞᱟ ᱵᱷᱟᱥᱟ ᱛᱮᱜᱮ ᱥᱮᱨᱮᱧ᱾ ᱥᱮᱨᱮᱧ, ᱦᱮᱸ᱾ ᱟᱨ ᱞᱟᱜᱽᱬᱮ ᱢᱟ ᱡᱚᱛᱚ ᱞᱮᱠᱟ ᱜᱮ ᱵᱟᱝᱞᱟ ᱛᱮᱜᱮ᱾ ᱛᱚ ᱢᱮᱱᱠᱷᱟᱱ ᱱᱚᱰᱮ ᱢᱤᱫᱴᱟᱝ ᱵᱳᱭᱥᱤᱥᱴᱚ ᱧᱮᱞᱚᱜ ᱠᱟᱱᱟ, ᱞᱟᱜᱽᱬᱮ ᱡᱟᱦᱟᱸ ᱵᱟᱝᱞᱟ ᱵᱷᱟᱥᱟ ᱛᱮ ᱥᱮᱨᱮᱧ, ᱨᱟᱦᱟ ᱫᱚ ᱠᱤᱱᱛᱩ ᱫᱤᱠᱩᱣᱟᱜ ᱫᱚ ᱵᱟᱝ ᱠᱟᱱᱟ᱾ ᱫᱤᱠᱩᱣᱟᱜ ᱫᱚ ᱵᱟᱝ ᱠᱟᱱᱟ, ᱦᱮᱸ᱾ ᱨᱟᱦᱟ ᱫᱚ ᱥᱟᱱᱛᱟᱲᱟᱜ ᱠᱟᱱᱟ᱾ ᱫᱚᱝ ᱨᱮ ᱡᱟᱦᱟᱸ ᱵᱟᱝᱞᱟ ᱵᱷᱟᱥᱟ ᱛᱮ ᱥᱮᱨᱮᱧᱚᱜ ᱠᱟᱱᱟ, ᱵᱟᱝᱞᱟ ᱵᱷᱟᱥᱟ ᱞᱮᱠᱟ ᱵᱩᱡᱷᱟᱹᱜ ᱠᱟᱱᱟ, ᱠᱤᱱᱛᱩ ᱨᱟᱦᱟ ᱛᱮᱫ ᱫᱚ ᱵᱟᱝᱞᱟ, ᱵᱟᱝᱜᱟᱞᱤᱭᱟᱜ ᱫᱚ ᱚᱱᱟ ᱨᱟᱦᱟ ᱫᱚ ᱵᱟᱹᱱᱩᱜ ᱛᱟᱠᱚᱣᱟ᱾ ᱵᱟᱹᱱᱩᱜ ᱛᱟᱠᱚᱣᱟ, ᱦᱮᱸ᱾ ᱠᱟᱨᱟᱢ ᱨᱮ ᱡᱟᱦᱟᱸ ᱥᱮᱨᱮᱧᱚᱜ ᱠᱟᱱᱟ ᱫᱤᱠᱩ ᱛᱮ, ᱢᱟᱱᱮ ᱵᱟᱝᱞᱟ ᱵᱷᱟᱥᱟ ᱛᱮ, ᱛᱚ ᱠᱟᱨᱟᱢ ᱨᱟᱦᱟ ᱫᱚ ᱫᱤᱠᱩᱣᱟᱜ ᱫᱚ ᱵᱟᱹᱱᱩᱜ ᱛᱟᱠᱚᱣᱟ᱾ ᱟᱪᱪᱷᱟ, ᱟᱪᱪᱷᱟ᱾ ᱛᱟᱦᱞᱮ ᱱᱚᱣᱟ ᱞᱮᱠᱟᱛᱮ ᱟᱭ ᱩᱢᱟᱹᱱᱚᱜ ᱠᱟᱱᱟ ᱵᱟ ᱠᱩᱞᱤ ᱠᱩᱯᱩᱞᱤ ᱠᱟᱛᱮ ᱵᱟᱰᱟᱭᱚᱜ ᱠᱟᱱᱟ, ᱢᱤᱫ ᱥᱚᱢᱚᱭ ᱱᱚᱣᱟ ᱫᱤᱥᱚᱢ ᱨᱮᱱᱟᱜ ᱨᱟᱡᱽ ᱟᱵᱚᱣᱟᱜ ᱮᱱᱮᱡ ᱥᱮᱨᱮᱧ ᱵᱟᱲᱟᱭ ᱞᱟᱹᱜᱤᱫ ᱛᱮ ᱩᱱᱤ ᱦᱚᱭᱛᱳᱭ ᱱᱤᱨᱫᱮᱥ ᱞᱮᱫᱟ ᱱᱚᱝᱠᱟ ᱵᱟᱝᱞᱟᱛᱮ ᱥᱮᱨᱮᱧ ᱯᱮ᱾ ᱟᱪᱪᱷᱟ᱾ ᱟᱨ ᱵᱟᱠᱷᱟᱱ ᱟᱵᱚᱨᱮᱱ ᱦᱟᱯᱲᱟᱢ ᱠᱚ ᱩᱱᱠᱩ ᱴᱷᱮᱱ ᱩᱫᱩᱜ ᱥᱚᱫᱚᱨ ᱞᱟᱹᱜᱤᱫ ᱛᱮ ᱟᱵᱚᱣᱟᱜ ᱨᱟᱦᱟ, ᱟᱵᱚᱣᱟᱜ ᱟᱹᱨᱤᱪᱟᱹᱞᱤ ᱫᱤᱠᱩ ᱟᱲᱟᱝ ᱛᱮᱠᱚ ᱥᱮᱨᱮᱧ ᱠᱟᱛᱮ ᱩᱱᱠᱩ ᱠᱚ ᱫᱚᱨᱥᱟᱣ ᱞᱮᱫᱟ᱾ ᱟᱪᱪᱷᱟ, ᱟᱪᱪᱷᱟ, ᱟᱪᱪᱷᱟ᱾ ᱤᱱᱟᱹ ᱠᱟᱨᱚᱱ ᱠᱚ ᱦᱩᱭ ᱫᱟᱲᱮᱭᱟᱜᱼᱟ᱾ ᱟᱫᱚ ᱥᱮᱨᱚᱠᱚᱢ ᱜᱮ ᱱᱚᱣᱟ ᱡᱟᱜᱟᱱᱱᱟ ᱨᱮᱱᱟᱜ ᱡᱟᱦᱟᱸ ᱠᱟᱛᱷᱟ ᱛᱷᱩᱛᱤ ᱠᱟᱱ ᱛᱟᱦᱮᱸᱫ, ᱟᱵᱚ ᱥᱟᱱᱛᱟᱲᱤ ᱛᱮ ᱡᱟᱜᱟᱱᱱᱟ ᱥᱮᱨᱮᱧ ᱫᱚ ᱱᱤᱛᱚᱜ ᱫᱚ ᱱᱚᱣᱟ ᱮᱞᱟᱠᱟ ᱨᱮᱫᱚ ᱵᱟᱹᱱᱩᱜᱼᱟ᱾ ᱟᱪᱪᱷᱟ᱾ ᱡᱟᱦᱟᱸ ᱛᱤᱱᱟᱹᱜ ᱤᱧ ᱯᱟᱸᱡᱟ ᱟᱠᱟᱫᱟ ᱮᱱᱛᱮ᱾ ᱟᱫᱚ ᱚᱱᱟ ᱫᱚ ᱢᱮᱱᱟᱜᱼᱟ ᱮᱴᱟᱜ ᱫᱤᱥᱚᱢ ᱨᱮ᱾ ᱟᱨ ᱱᱚᱣᱟ ᱠᱚᱨᱮ ᱫᱚ ᱡᱟᱦᱟᱸ ᱢᱟᱦᱟᱨᱟᱜ ᱥᱮᱨᱮᱧ, ᱡᱟᱦᱟᱸ ᱠᱩᱲᱵᱤᱭᱟᱜ ᱥᱮᱨᱮᱧ, ᱡᱟᱦᱟᱸ ᱵᱷᱩᱭᱟᱹᱟᱜ ᱥᱮᱨᱮᱧ, ᱥᱮᱢ ᱱᱚᱣᱟ ᱥᱟᱞᱟᱜ ᱟᱵᱚ ᱚᱱᱟ ᱵᱚᱱ ᱤᱭᱟᱹᱭᱮᱫᱟ᱾ ᱦᱳᱭ᱾ ᱛᱟᱦᱞᱮ ᱛᱮᱦᱮᱧ ᱡᱚᱠᱷᱚᱱ ᱵᱚᱱ ᱵᱩᱡᱷᱟᱹᱣ ᱮᱫᱟ ᱟᱵᱚᱣᱟᱜ ᱥᱟᱱᱛᱟᱲᱤ ᱵᱷᱟᱥᱟ ᱟᱞᱟᱫᱟ ᱜᱮᱭᱟ, ᱟᱵᱚᱣᱟᱜ ᱥᱮᱫᱟᱭ ᱠᱷᱚᱱ ᱛᱟᱦᱮᱸ ᱠᱟᱱᱟ, ᱛᱟᱦᱞᱮ ᱱᱚᱣᱟ ᱠᱚᱫᱚ ᱟᱵᱚᱣᱟᱜ ᱫᱚ ᱯᱟᱸᱡᱟ ᱧᱟᱢ ᱦᱩᱭᱩᱜ ᱛᱟᱵᱚᱱᱟ, ᱥᱮᱫᱟᱭᱟᱜ ᱥᱟᱱᱛᱟᱲᱟᱜ ᱥᱮᱨᱮᱧ ᱚᱠᱟ ᱠᱚᱨᱮ ᱢᱮᱱᱟᱜᱼᱟ᱾ ᱟᱫᱚ ᱱᱚᱰᱮ ᱦᱟᱸᱜ ᱧᱮᱞ ᱟᱠᱟᱱᱟ ᱡᱮ ᱟᱵᱚᱣᱟᱜ ᱫᱚ ᱡᱟᱜᱟᱱᱱᱟ ᱵᱮᱜᱚᱨ ᱟᱨ ᱢᱤᱫᱴᱟᱝ ᱢᱮᱱᱟᱜ ᱛᱟᱵᱚᱱᱟ ᱪᱩᱢᱟᱹᱲᱟ᱾ ᱪᱩᱢᱟᱹᱲᱟ, ᱦᱳᱭ᱾ ᱟᱫᱚ ᱪᱩᱢᱟᱹᱲᱟ ᱠᱚᱨᱮᱱᱟᱜ ᱥᱮᱨᱮᱧ ᱠᱚᱫᱚ ᱱᱟᱦᱟᱜ ᱥᱟᱱᱛᱟᱲᱤ ᱛᱮᱜᱮ ᱧᱟᱢ ᱟᱠᱟᱱᱟ᱾ ᱟᱪᱪᱷᱟ᱾ ᱪᱩᱢᱟᱹᱲᱟ ᱠᱚ ᱡᱟᱦᱟᱸ ᱞᱮᱠᱟ ᱠᱚ ᱵᱟᱠᱷᱮᱲᱟ, ᱚᱱᱟ ᱫᱚ ᱥᱟᱱᱛᱟᱲᱤ ᱛᱮᱜᱮ ᱧᱟᱢ ᱟᱠᱟᱱᱟ᱾ ᱟᱨ ᱪᱩᱢᱟᱹᱲᱟ ᱥᱚᱢᱚᱭ ᱪᱮᱫ ᱞᱮᱠᱟ ᱠᱚ ᱥᱮᱨᱮᱧᱟ, ᱟᱨ ᱱᱚᱣᱟ ᱚᱲᱟᱜ ᱠᱷᱚᱱ ᱦᱟᱱᱟ ᱚᱲᱟᱜ ᱠᱚ ᱪᱟᱞᱟᱜᱼᱟ, ᱪᱮᱫ ᱞᱮᱠᱟ ᱠᱚ ᱥᱮᱨᱮᱧᱟ, ᱚᱱᱟ ᱠᱚᱫᱚ ᱠᱤᱱᱛᱩ ᱥᱟᱱᱛᱟᱲᱤ ᱨᱟᱦᱟ, ᱥᱟᱱᱛᱟᱲᱤ ᱵᱷᱟᱥᱟ, ᱟᱪᱪᱷᱟ, ᱱᱚᱣᱟ ᱛᱮᱜᱮ ᱥᱮᱨᱮᱧ ᱫᱚ ᱢᱮᱱᱟᱜᱼᱟ᱾ ᱟᱫᱚ ᱚᱱᱟ ᱦᱚᱸ ᱱᱤᱛᱚᱜ ᱫᱚ ᱟᱫᱚᱜ ᱦᱚᱨ ᱨᱮ, ᱢᱟᱱᱮ ᱵᱟᱝ ᱧᱮᱞᱚᱜ ᱠᱟᱱᱟ᱾ ᱟᱫᱚ ᱱᱤᱛᱚᱜ ᱡᱩᱫᱤ ᱡᱟᱹᱛᱤ ᱵᱟᱧᱪᱟᱣ ᱥᱟᱱᱟᱭᱮᱫ ᱵᱚᱱᱟ, ᱥᱮ ᱟᱵᱚᱣᱟᱜ ᱱᱚᱣᱟ ᱥᱚᱝᱥᱠᱨᱤᱛᱤ ᱵᱟᱧᱪᱟᱣ ᱥᱟᱱᱟᱭᱮᱫ ᱵᱚᱱᱟ, ᱛᱟᱦᱚᱞᱮ ᱚᱱᱟ ᱠᱚ ᱛᱩᱢᱟᱹᱞ ᱡᱟᱣᱨᱟ ᱠᱟᱛᱮ ᱚᱱᱟ ᱪᱟᱹᱞᱩ ᱨᱮᱱᱟᱜ ᱤᱢᱤᱰᱤᱭᱮᱴ ᱵᱮᱵᱚᱥᱛᱷᱟ ᱫᱚᱨᱠᱟᱨ ᱠᱟᱱᱟ᱾ ᱟᱪᱪᱷᱟ, ᱟᱪᱪᱷᱟ᱾ ᱟᱫᱚ ᱱᱤᱛᱚᱜ ᱫᱚ ᱦᱩᱭᱩᱜ ᱠᱟᱱᱟ ᱠᱷᱟᱢᱠᱷᱮᱭᱟᱞᱤ᱾ ᱵᱟᱠᱷᱟᱱ ᱱᱩᱱᱟᱹᱜ ᱨᱟᱹᱥᱠᱟᱹ ᱢᱮᱱᱟᱜᱼᱟ ᱥᱚᱦᱨᱟᱭ ᱨᱮ, ᱚᱱᱮ ᱡᱮ ᱦᱚᱯᱚᱱ ᱮᱨᱟ ᱠᱚ ᱢᱤᱥᱨᱟ ᱠᱚ ᱟᱠᱚᱣᱟᱜ ᱥᱚᱝᱥᱟᱨ ᱨᱮ ᱵᱮᱥᱛᱚ ᱠᱚ ᱛᱟᱦᱮᱱᱟ, ᱱᱚᱰᱮ ᱠᱚ ᱦᱮᱡ ᱞᱮᱱᱠᱷᱟᱱ ᱱᱩᱱᱟᱹᱜ ᱨᱟᱹᱥᱠᱟᱹ ᱠᱚ ᱧᱟᱢᱟ, ᱱᱩᱱᱟᱹᱜ ᱫᱟᱲᱮ ᱠᱚ ᱧᱟᱢᱟ, ᱡᱮᱢᱚᱱ ᱢᱳᱵᱟᱭᱤᱞ ᱨᱤᱪᱟᱨᱡᱽ ᱮᱱ ᱞᱮᱠᱟ᱾ ᱮᱠᱫᱚᱢ᱾ ᱞᱟᱸᱜᱟ ᱛᱷᱟᱠᱟᱣ ᱦᱚᱲᱢᱚ ᱡᱤᱣᱤ ᱟᱯᱟᱵᱟᱨᱮ ᱱᱮᱣᱛᱟ ᱛᱮᱠᱚ ᱥᱮᱴᱮᱨ ᱟᱠᱟᱱᱟ᱾ ᱚᱸᱰᱮ ᱠᱚ ᱥᱮᱨᱮᱧ ᱠᱮᱫᱟ, "ᱜᱤᱫᱤ ᱜᱤᱫᱤ ᱥᱮᱸᱜᱮᱞ ᱜᱤᱫᱤ, ᱜᱤᱫᱤ ᱜᱤᱫᱤ ᱨᱟᱹᱭᱞᱟᱹ ᱜᱤᱫᱤ, ᱵᱷᱟᱜᱟᱲ ᱨᱮᱠᱚ ᱧᱟᱯᱟᱢᱟ, ᱵᱷᱟᱜᱟᱲ ᱨᱮᱠᱚ ᱟᱬᱜᱚ ᱧᱟᱯᱟᱢᱟ᱾" ᱟᱞᱟᱝ ᱦᱚᱸ ᱚᱱᱟ ᱫᱟᱹᱭ ᱱᱟ ᱫᱟᱹᱭ, ᱢᱟᱢᱟ ᱦᱟᱛᱚᱢ ᱵᱚᱭᱦᱟ ᱠᱩᱲᱤ ᱵᱟᱠᱷᱟᱱ, ᱦᱳᱭ, ᱢᱟᱢᱟ ᱦᱟᱛᱚᱢ ᱵᱚᱭᱦᱟ ᱠᱩᱲᱤ ᱵᱟᱠᱷᱟᱱ ᱡᱟᱦᱟᱱ ᱵᱚᱭᱦᱟ ᱠᱩᱲᱤ ᱜᱮ, ᱡᱮ ᱟᱯᱟᱵᱟᱨᱮ ᱱᱮᱣᱛᱟ ᱛᱮᱞᱟᱝ ᱥᱮᱴᱮᱨ ᱟᱠᱟᱱᱟ᱾ ᱛᱟᱦᱞᱮ ᱱᱮᱣᱛᱟ ᱵᱟᱨᱛᱮ ᱫᱚ ᱱᱩᱱᱟᱹᱜ ᱢᱤᱫᱴᱟᱝ ᱟᱵᱚᱣᱟᱜ ᱫᱟᱢ ᱢᱮᱱᱟᱜᱼᱟ, ᱚᱱᱮ ᱵᱚᱱ ᱞᱟᱹᱭ ᱠᱮᱫᱟ ᱦᱟᱹᱛᱤ ᱞᱮᱠᱟ ᱥᱚᱦᱨᱟᱭ, ᱡᱮ ᱱᱚᱰᱮ ᱫᱚ ᱦᱟᱯᱲᱟᱢ ᱠᱚᱦᱚᱸ ᱥᱮᱵᱟ ᱠᱚ ᱧᱟᱢᱟ, ᱚᱲᱟᱜ ᱵᱚᱸᱜᱟ ᱦᱚᱸ ᱥᱮᱵᱟ ᱠᱚ ᱧᱟᱢᱟ, ᱟᱛᱳ ᱦᱚᱲ ᱠᱚ ᱨᱟᱹᱥᱠᱟᱹᱭᱟ, ᱜᱟᱹᱭ ᱠᱟᱰᱟ ᱦᱚᱸᱠᱚ ᱨᱟᱹᱥᱠᱟᱹᱭᱟ, ᱟᱨ ᱦᱚᱯᱚᱱ ᱮᱨᱟ ᱡᱟᱶᱟᱭ ᱜᱚᱢᱠᱮ ᱠᱚ ᱨᱟᱹᱥᱠᱟᱹᱭᱟ᱾ ᱢᱚᱬᱮ ᱥᱤᱧ ᱢᱚᱬᱮ ᱧᱤᱫᱟᱹ ᱜᱮ ᱩᱱᱠᱩ ᱠᱩᱞᱦᱤ ᱨᱮᱜᱮ ᱠᱚ ᱛᱟᱦᱮᱱᱟ᱾ ᱱᱚᱣᱟ ᱥᱚᱦᱨᱟᱭ ᱨᱮᱱᱟᱜ ᱢᱤᱫᱴᱟᱝ ᱵᱳᱭᱥᱤᱥᱴᱚ ᱪᱮᱫ ᱠᱟᱱᱟ? ᱡᱮ ᱚᱠᱟ ᱥᱚᱢᱚᱭ ᱛᱩᱢᱫᱟᱜ ᱴᱟᱢᱟᱠ ᱵᱟᱠᱚ ᱨᱩ ᱫᱟᱲᱮᱭᱟᱜ ᱠᱟᱱᱟ ᱠᱚᱲᱟ ᱠᱚ, ᱩᱱ ᱥᱚᱢᱚᱭ ᱛᱤ ᱛᱷᱟᱭᱚ ᱛᱟᱞ ᱠᱟᱛᱮ ᱜᱮᱠᱚ ᱥᱮᱨᱮᱧ ᱮᱫᱟ᱾ ᱟᱪᱪᱷᱟ, ᱟᱪᱪᱷᱟ᱾ ᱚᱱᱟᱴᱟᱝ ᱛᱟᱞ ᱢᱮᱱᱟᱜᱼᱟ᱾ ᱦᱚᱸ᱾ ᱟᱫᱚ ᱚᱱᱟ ᱠᱷᱚᱱ ᱜᱮ ᱥᱟᱲᱯᱟ ᱦᱮᱡ ᱟᱠᱟᱱᱟ᱾ ᱟᱪᱪᱷᱟ, ᱚᱱᱟ ᱛᱤ ᱛᱷᱟᱭᱚ ᱠᱷᱚᱱ? ᱛᱤ ᱛᱷᱟᱭᱚ ᱠᱷᱚᱱ ᱜᱮ ᱥᱟᱲᱯᱟ ᱦᱮᱡ ᱮᱱᱟ᱾ ᱟᱪᱪᱷᱟ, ᱟᱪᱪᱷᱟ᱾ ᱛᱟᱦᱞᱮ ᱟᱠᱚ ᱫᱚ ᱠᱚᱲᱟ ᱦᱚᱯᱚᱱ ᱵᱟᱠᱚ ᱫᱚᱨᱠᱟᱨ ᱠᱟᱱᱟ, ᱟᱠᱚ ᱛᱮ ᱥᱟᱲᱯᱟ ᱛᱮ ᱠᱚ ᱮᱱᱮᱡ ᱠᱟᱱᱟ᱾ ᱟᱪᱪᱷᱟ, ᱚᱱᱟ ᱢᱤᱫᱴᱟᱝ᱾ ᱟᱫᱚ ᱫᱟᱸᱥᱟᱭ ᱡᱮᱢᱚᱱ ᱵᱚᱱ ᱮᱱᱮᱡᱟ, ᱜᱩᱨᱩ ᱨᱟᱪᱟ ᱠᱷᱚᱱ ᱚᱲᱟᱜ ᱚᱲᱟᱜ ᱪᱟᱞᱟᱣ ᱠᱟᱛᱮ ᱮᱴᱟᱜ ᱟᱹᱛᱩ ᱫᱤᱥᱚᱢ ᱵᱚᱱ ᱪᱟᱞᱟᱜ ᱠᱟᱱᱟ᱾ ᱞᱟᱜᱽᱲᱮ ᱫᱚ ᱢᱤᱫᱴᱟᱝ ᱟᱠᱷᱲᱟ ᱨᱮᱜᱮ ᱵᱚᱱ ᱮᱱᱮᱡᱟ, ᱟᱨ ᱫᱚᱝ ᱫᱚ ᱵᱟᱯᱞᱟ ᱪᱷᱟᱢᱰᱟ ᱨᱮᱵᱚᱱ ᱮᱱᱮᱡᱟ᱾ ᱢᱤᱫᱴᱟᱝ ᱮᱱᱮᱡ ᱨᱮᱱᱟᱜ ᱢᱤᱫᱴᱟᱝ ᱵᱳᱭᱥᱤᱥᱴᱚ ᱢᱮᱱᱟᱜᱼᱟ ᱛᱚ᱾ ᱵᱳᱭᱥᱤᱥᱴᱚ ᱢᱮᱱᱟᱜᱼᱟ, ᱦᱮᱸ᱾ ᱠᱤᱱᱛᱩ ᱥᱚᱦᱨᱟᱭ ᱮᱱᱮᱡ ᱫᱚ ᱦᱩᱭᱩᱜ ᱠᱟᱱᱟ ᱪᱮᱛᱟᱱ ᱠᱩᱞᱦᱤ ᱠᱷᱚᱱ ᱞᱟᱛᱟᱨ ᱠᱩᱞᱦᱤ ᱮᱱᱮᱡ ᱮᱱᱮᱡ ᱛᱮᱠᱚ ᱪᱟᱞᱟᱜᱼᱟ, ᱟᱨ ᱮᱱᱮᱡ ᱮᱱᱮᱡ ᱛᱮᱠᱚ ᱨᱩᱣᱟᱹᱲ ᱦᱤᱡᱩᱜᱼᱟ᱾ ᱟᱪᱪᱷᱟ᱾ ᱢᱟᱱᱮ ᱜᱚᱴᱟ ᱠᱩᱞᱦᱤ ᱜᱮᱠᱚ ᱮᱱᱮᱡᱟ᱾ ᱱᱚᱣᱟ ᱦᱩᱭᱩᱜ ᱠᱟᱱᱟ ᱥᱚᱦᱨᱟᱭ ᱨᱮᱱᱟᱜ ᱵᱳᱭᱥᱤᱥᱴᱚ᱾ ᱟᱪᱪᱷᱟ, ᱟᱪᱪᱷᱟ, ᱟᱪᱪᱷᱟ᱾ ᱟᱫᱚ ᱱᱚᱜᱼᱚ ᱱᱚᱝᱠᱟᱱ ᱮᱱᱮᱡ ᱥᱮᱨᱮᱧ ᱦᱟᱸᱜ ᱢᱮᱱᱟᱜ ᱛᱟᱵᱚᱱᱟ᱾ ᱟᱪᱪᱷᱟ᱾ ᱟᱨ ᱥᱚᱦᱨᱟᱭ ᱢᱩᱪᱟᱹᱫ ᱨᱮ ᱞᱟᱜᱽᱲᱮ ᱢᱟ ᱢᱮᱱᱟᱜ ᱜᱮ᱾ ᱞᱟᱜᱽᱲᱮ ᱢᱟ ᱞᱟᱜᱽᱲᱮ ᱫᱚ ᱡᱚᱛᱚ ᱨᱮᱜᱮ ᱢᱩᱪᱟᱹᱫ ᱨᱮ ᱛᱟᱦᱮᱱᱟ᱾ ᱵᱟᱦᱟ ᱨᱮᱦᱚᱸ ᱛᱟᱦᱮᱱᱟ, ᱟᱨ ᱢᱟᱜ ᱢᱚᱬᱮ ᱨᱮᱦᱚᱸ ᱛᱟᱦᱮᱱᱟ, ᱟᱨ ᱠᱟᱨᱟᱢ ᱨᱮᱦᱚᱸ ᱛᱟᱦᱮᱱᱟ᱾ ᱟᱪᱪᱷᱟ᱾ ᱥᱮᱨᱚᱠᱚᱢ ᱥᱚᱦᱨᱟᱭ ᱨᱮᱦᱚᱸ ᱢᱩᱪᱟᱹᱫ ᱨᱮᱫᱚ ᱞᱟᱜᱽᱲᱮ ᱮᱱᱮᱡ ᱫᱚ ᱜᱟᱱᱚᱜ ᱜᱮᱭᱟ᱾ ᱚᱠᱚᱭ ᱫᱚ ᱞᱟᱜᱽᱲᱮ ᱠᱚ ᱮᱱᱮᱡᱟ, ᱚᱠᱚᱭ ᱫᱚ ᱥᱟᱲᱯᱟ ᱠᱚ ᱮᱱᱮᱡ ᱠᱟᱱᱟ, ᱚᱠᱚᱭ ᱫᱚ ᱢᱟᱛᱣᱟᱨ ᱠᱚ ᱮᱱᱮᱡ ᱠᱟᱱᱟ, ᱚᱠᱚᱭ ᱫᱚ ᱥᱚᱦᱨᱟᱭ ᱠᱚ ᱮᱱᱮᱡ ᱠᱟᱱᱟ᱾ ᱢᱟᱱᱮ ᱮᱱᱮᱡ ᱥᱮᱨᱮᱧ ᱫᱚᱠᱚ ᱵᱩᱞ ᱪᱟᱵᱟ ᱟᱠᱟᱱᱟ᱾ ᱟᱹᱰᱤ ᱨᱟᱹᱥᱠᱟᱹ ᱨᱮᱱᱟᱜ ᱱᱚᱣᱟ ᱮᱱᱮᱡ ᱥᱮᱨᱮᱧ ᱢᱮᱱᱟᱜᱼᱟ᱾ ᱟᱫᱚ ᱱᱟᱦᱟᱜ ᱱᱚᱜᱼᱚᱭ ᱡᱮᱢᱚᱱ ᱮᱴᱟᱜ ᱠᱚᱣᱟᱜ ᱫᱚ ᱵᱟᱲᱟᱭ ᱵᱟᱹᱱᱩᱜᱼᱟ, ᱦᱚᱭᱛᱳ ᱠᱩᱲᱤ ᱦᱚᱯᱚᱱ ᱠᱚ ᱥᱤᱞᱤᱫᱚᱜ ᱠᱟᱱᱟ ᱥᱮ ᱵᱟᱝ, ᱪᱩᱢᱟᱹᱲᱟᱭᱮᱫ ᱠᱚᱣᱟ ᱠᱚ ᱥᱮ ᱵᱟᱝ, ᱦᱳᱭ᱾ ᱠᱤᱱᱛᱩ ᱟᱵᱚ ᱥᱟᱱᱛᱟᱲᱟᱜ ᱫᱚ ᱠᱚᱲᱟ ᱠᱚᱫᱚ ᱠᱩᱞᱦᱤ ᱠᱩᱞᱦᱤ ᱛᱮᱠᱚ ᱨᱩ ᱤᱫᱤᱭᱮᱫᱟ, ᱢᱟᱱᱮ ᱡᱟᱜᱟᱣ ᱤᱫᱤᱭᱮᱫ ᱠᱚᱣᱟ ᱠᱚ᱾ ᱟᱨ ᱠᱩᱲᱤ ᱠᱚᱫᱚ ᱫᱩᱣᱟᱹᱨ ᱫᱩᱣᱟᱹᱨ ᱥᱮᱱ ᱠᱟᱛᱮ ᱦᱟᱴᱟᱜ ᱨᱮ ᱟᱫᱣᱟ ᱦᱩᱲᱩ ᱵᱟᱠᱷᱟᱱ ᱟᱫᱣᱟ ᱪᱟᱣᱞᱮ, ᱚᱠᱟ ᱚᱠᱟ ᱮᱞᱟᱠᱟ ᱨᱮ ᱟᱫᱣᱟ ᱦᱩᱲᱩ ᱠᱚ ᱵᱮᱵᱚᱦᱟᱨᱟ, ᱚᱠᱟ ᱫᱚ ᱟᱫᱣᱟ ᱪᱟᱣᱞᱮ ᱠᱚ ᱵᱮᱵᱚᱦᱟᱨᱟ᱾ ᱫᱷᱩᱵᱤ ᱜᱷᱟᱥ, ᱥᱩᱞᱛᱟᱹ ᱥᱮᱸᱜᱮᱞ, ᱱᱚᱣᱟᱛᱮ ᱜᱟᱹᱭ ᱰᱟᱝᱨᱟ ᱠᱚ ᱪᱩᱢᱟᱹᱲᱟ ᱠᱚᱣᱟ᱾ ᱦᱳᱭ, ᱟᱫᱚ ᱱᱚᱰᱮ ᱱᱟᱜ ᱠᱷᱟᱱ ᱜᱩᱨᱩ ᱵᱟᱵᱟᱭ ᱢᱮᱱ ᱠᱮᱫ ᱛᱟᱵᱚᱱᱟ ᱡᱮ ᱡᱟᱜᱟᱱᱱᱟ ᱥᱮᱨᱮᱧ ᱫᱚ ᱦᱚᱭᱛᱳ ᱮᱴᱟᱜ ᱴᱚᱴᱷᱟ ᱨᱮ ᱢᱮᱱᱟᱜ ᱟᱱᱟᱝ, ᱥᱟᱱᱛᱟᱲ ᱛᱮ, ᱟᱵᱚ ᱱᱚᱣᱟ ᱴᱚᱴᱷᱟ ᱨᱮᱫᱚ ᱵᱟᱹᱱᱩᱜᱼᱟ᱾ ᱦᱮᱸ, ᱟᱫᱚ ᱪᱩᱢᱟᱹᱲᱟ ᱥᱮᱨᱮᱧ ᱫᱚ ᱱᱟᱜ ᱠᱷᱟᱱ ᱥᱟᱱᱛᱟᱲ ᱛᱮ ᱧᱟᱢ ᱟᱠᱟᱱᱟ ᱥᱮ ᱢᱮᱱᱟᱜᱼᱟ᱾ ᱦᱮᱸ᱾ ᱟᱫᱚ ᱜᱩᱨᱩ ᱵᱟᱵᱟ ᱚᱱᱟᱜᱮ ᱱᱮᱦᱚᱨᱟᱭ ᱦᱩᱭᱩᱜᱼᱟ ᱡᱮ ᱛᱟᱦᱚᱞᱮ ᱢᱟ ᱪᱩᱢᱟᱹᱲᱟ ᱥᱮᱨᱮᱧ ᱢᱤᱫᱴᱟᱝ ᱧᱮᱧᱮᱞᱤᱭᱟᱹ ᱠᱚ ᱠᱟᱹᱴᱤᱡ ᱟᱸᱡᱚᱢ ᱦᱚᱪᱚ ᱠᱚᱢ ᱟᱨᱠᱤ᱾ ᱦᱳᱭ, ᱟᱫᱚ ᱪᱩᱢᱟᱹᱲᱟ ᱥᱚᱢᱚᱭ ᱫᱚ ᱠᱚ ᱵᱟᱠᱷᱮᱲᱟᱠᱚ᱾ ᱵᱟᱠᱷᱮᱲᱟᱠᱚ, ᱦᱳᱭ᱾ ᱡᱚᱠᱷᱚᱱ ᱱᱚᱝᱠᱟ ᱛᱤ ᱯᱟᱴᱮᱫ ᱠᱟᱛᱮ ᱠᱚ ᱮᱨ ᱟᱠᱚᱣᱟ ᱠᱚ ᱫᱷᱩᱵᱤ ᱜᱷᱟᱥ ᱟᱨ ᱚᱱᱟ ᱟᱫᱣᱟ ᱪᱟᱣᱞᱮ, ᱦᱮᱸ᱾ ᱩᱱ ᱫᱚᱠᱚ ᱵᱟᱠᱷᱮᱲᱟ᱾ ᱟᱪᱪᱷᱟ᱾ ᱡᱮ ᱱᱮ ᱥᱩᱜᱤ ᱟᱢ ᱥᱩᱜᱤ ᱛᱮ ᱥᱟᱭ ᱥᱩᱜᱤ, ᱱᱮ ᱥᱟᱣᱲᱟ ᱟᱢ ᱥᱟᱣᱲᱟ ᱛᱮ ᱥᱟᱭ ᱥᱟᱣᱲᱟ, ᱱᱤᱭᱟᱹ ᱜᱚᱲᱟ ᱱᱤᱭᱟᱹ ᱡᱟᱛᱨᱟ ᱯᱮᱨᱮᱡ ᱠᱟᱜ ᱪᱚᱲᱟᱝ ᱠᱟᱜ, ᱱᱚᱜᱼᱚ ᱱᱚᱝᱠᱟ ᱠᱚ ᱵᱟᱠᱷᱮᱲᱟ᱾ ᱟᱪᱪᱷᱟ, ᱟᱪᱪᱷᱟ, ᱟᱪᱪᱷᱟ᱾ ᱦᱮᱸ, ᱟᱹᱰᱤ ᱢᱚᱡᱽ ᱵᱟᱠᱷᱮᱲ ᱢᱮᱱᱟᱜᱼᱟ᱾ ᱢᱟᱱᱮ ᱪᱮᱫ ᱞᱮᱠᱟᱛᱮ ᱩᱱᱠᱩ ᱠᱚ ᱵᱟᱹᱰᱚᱜ ᱢᱟᱠᱚ, ᱵᱚᱨᱜᱤᱛᱚᱜ ᱢᱟᱠᱚ, ᱥᱤᱧ ᱵᱤᱨ ᱢᱟᱱ ᱵᱤᱨ ᱟᱹᱛᱤᱧ ᱟᱠᱚ, ᱟᱹᱭᱩᱨ ᱟᱹᱜᱩ ᱥᱩᱛᱩᱜ ᱟᱹᱜᱩ ᱠᱚᱣᱟ, ᱱᱚᱝᱠᱟᱱ ᱠᱟᱛᱷᱟ ᱠᱚ ᱵᱟᱠᱷᱮᱲᱟ᱾ ᱟᱪᱪᱷᱟ, ᱟᱪᱪᱷᱟ᱾ ᱟᱫᱚ ᱚᱱᱟ ᱫᱚ ᱦᱟᱸᱜ ᱥᱮᱨᱮᱧ ᱦᱚᱸ ᱢᱮᱱᱟᱜᱼᱟ ᱚᱱᱠᱟ ᱜᱮ, ᱟᱨ ᱥᱮᱨᱮᱧ ᱦᱚᱸᱠᱚ ᱥᱮᱨᱮᱧᱟ ᱟᱨ ᱵᱟᱠᱷᱮᱲ ᱦᱚᱸᱠᱚ ᱵᱟᱠᱷᱮᱲᱟ᱾ ᱟᱪᱪᱷᱟ, ᱟᱪᱪᱷᱟ᱾ ᱟᱫᱚ ᱱᱚᱣᱟ ᱥᱮᱨᱮᱧ ᱫᱚ ᱵᱩᱡᱷᱟᱹᱜ ᱠᱟᱱᱟ ᱡᱮ ᱩᱱ ᱫᱚᱠᱚ ᱛᱮᱭᱟᱨᱚᱜ ᱠᱟᱱᱟ᱾ ᱟᱭᱳ ᱴᱷᱮᱱ ᱮ ᱠᱷᱚᱡᱚᱜ ᱠᱟᱱᱟ ᱱᱟᱣᱟ ᱦᱟᱴᱟᱜ, ᱟᱫᱣᱟ ᱪᱟᱣᱞᱮ, ᱥᱩᱞᱛᱟᱹ ᱥᱮᱸᱜᱮᱞ, ᱫᱷᱩᱵᱤ ᱜᱷᱟᱥ, ᱟᱨ ᱵᱟᱸᱫᱮᱱ ᱠᱟᱱᱟᱭ, ᱦᱮᱸ ᱥᱮ ᱵᱟᱝ? ᱛᱟᱦᱞᱮ ᱟᱫᱚ ᱠᱚ ᱪᱟᱞᱟᱜᱼᱟ ᱦᱟᱸᱜ ᱜᱟᱹᱭ ᱠᱚ ᱪᱩᱢᱟᱹᱲᱟ᱾ ᱟᱫᱚ ᱚᱱᱮ ᱚᱱᱠᱟ ᱠᱚ ᱪᱟᱞᱟᱜ ᱟᱠᱚ, ᱪᱟᱞᱟᱜ ᱟᱠᱚ, ᱠᱩᱞᱦᱤ ᱠᱩᱞᱦᱤ ᱛᱮᱠᱚ ᱥᱮᱨᱮᱧ ᱤᱫᱤᱭᱟ᱾ ᱥᱮᱨᱮᱧ ᱥᱮᱨᱮᱧ ᱛᱮ ᱚᱸᱰᱮ ᱠᱚ ᱥᱮᱴᱮᱨ ᱞᱮᱱᱠᱷᱟᱱ ᱟᱫᱚ ᱚᱸᱰᱮ ᱚᱱᱟ ᱥᱩᱞᱛᱟᱹ ᱥᱮᱸᱜᱮᱞ ᱟᱨ ᱦᱟᱴᱟᱜ ᱛᱮ ᱱᱚᱝᱠᱟ ᱠᱚ ᱪᱩᱢᱟᱹᱲᱟ ᱠᱚᱣᱟ᱾ ᱟᱨ ᱱᱚᱝᱠᱟ ᱡᱟᱦᱟᱸ ᱞᱮᱠᱟ ᱵᱟᱹᱦᱩ ᱡᱟᱶᱟᱭ ᱵᱚᱱ ᱪᱩᱢᱟᱹᱲᱟ ᱠᱚᱣᱟ, ᱴᱷᱤᱠ ᱚᱱᱠᱟ ᱜᱮᱠᱚ ᱪᱩᱢᱟᱹᱲᱟ ᱠᱚᱣᱟ᱾ ᱟᱫᱚ ᱦᱟᱸᱜ ᱠᱩᱞᱦᱤ ᱠᱩᱞᱦᱤ ᱛᱮᱠᱚ ᱪᱟᱞᱟᱜ ᱠᱷᱟᱱ ᱡᱚᱠᱷᱚᱱ ᱪᱮᱫ ᱞᱮᱠᱟ ᱠᱚ ᱥᱮᱨᱮᱧᱟ ᱦᱟᱸᱜ, ᱮᱴᱟᱜ ᱠᱚ ᱢᱟᱠᱚ ᱨᱩᱨᱩ ᱠᱟᱱ ᱜᱮᱭᱟ ᱛᱚ, ᱮᱱᱮᱡ ᱦᱚᱸ ᱮᱱᱮᱡ ᱠᱟᱱ ᱜᱮᱭᱟ ᱛᱚ᱾ ᱠᱩᱞᱦᱤ ᱨᱮᱫᱚ ᱡᱟᱵᱚᱨ ᱡᱟᱵᱚᱨ ᱚᱠᱚᱭ ᱠᱚᱫᱚ ᱢᱮᱱᱟᱜ ᱠᱚ, ᱠᱩᱞᱦᱤ ᱨᱮᱫᱚ ᱡᱟᱵᱚᱨ ᱡᱟᱵᱚᱨ ᱚᱠᱚᱭ ᱠᱚᱫᱚ ᱢᱮᱱᱟᱜ ᱠᱚ, ᱛᱩᱢᱫᱟᱜ ᱴᱟᱢᱟᱠ ᱛᱤᱨᱤ ᱠᱚᱨᱟ ᱢᱮᱥᱟ ᱢᱮᱱᱟᱜ ᱠᱚ᱾ ᱚᱠᱚᱭ ᱠᱚᱫᱚ ᱢᱮᱱᱟᱜ ᱠᱚ, ᱛᱩᱢᱫᱟᱜ ᱴᱟᱢᱟᱠ ᱛᱤᱨᱤ ᱠᱚᱨᱟ ᱢᱮᱥᱟ ᱢᱮᱱᱟᱜ ᱠᱚ᱾ ᱚᱲᱟᱜ ᱨᱮᱫᱚ ᱜᱩᱦᱩᱲ ᱜᱩᱦᱩᱲ ᱚᱠᱚᱭ ᱠᱚᱫᱚ ᱢᱮᱱᱟᱜ ᱠᱚ, ᱚᱲᱟᱜ ᱨᱮᱫᱚ ᱜᱩᱦᱩᱲ ᱜᱩᱦᱩᱲ ᱚᱠᱚᱭ ᱠᱚᱫᱚ ᱢᱮᱱᱟᱜ ᱠᱚ, ᱦᱟᱲᱟᱢ ᱵᱩᱰᱷᱤ ᱦᱟᱺᱰᱤ ᱴᱩᱠᱩᱡ ᱢᱮᱥᱟ ᱢᱮᱱᱟᱜ ᱠᱚ, ᱚᱠᱚᱭ ᱠᱚᱫᱚ ᱢᱮᱱᱟᱜ ᱠᱚ, ᱦᱟᱺᱰᱤ ᱴᱩᱠᱩᱡ ᱦᱟᱲᱟᱢ ᱵᱩᱰᱷᱤ ᱢᱮᱥᱟ ᱢᱮᱱᱟᱜ ᱠᱚ᱾ ᱢᱟᱱᱮ ᱠᱚᱲᱟ ᱠᱩᱲᱤ ᱠᱚ ᱮᱱᱮᱡ ᱡᱚᱝ ᱠᱟᱱᱟ, ᱦᱟᱲᱟᱢ ᱵᱩᱲᱦᱤ ᱠᱚ ᱨᱟᱹᱥᱠᱟᱹ ᱡᱚᱝ ᱠᱟᱱᱟ, ᱥᱮᱨᱮᱧᱚᱜ ᱠᱟᱱᱟ ᱠᱚ, ᱦᱟᱺᱰᱤ ᱠᱚᱠᱚ ᱧᱩᱭᱮᱫᱟ, ᱟᱨ ᱚᱱᱠᱟᱜᱮ ᱟᱛᱳ ᱠᱩᱲᱤ ᱠᱚ ᱜᱟᱹᱭ ᱠᱟᱰᱟ ᱠᱚ ᱪᱩᱢᱟᱹᱲᱟᱭᱮᱫ ᱠᱚᱣᱟ᱾ ᱱᱚᱝᱠᱟ ᱠᱟᱛᱮ ᱩᱢ ᱢᱟᱦᱟ ᱦᱤᱞᱳᱜ ᱫᱚᱠᱚ ᱪᱩᱢᱟᱹᱲᱟ ᱠᱚᱣᱟ᱾ ᱟᱪᱪᱷᱟ, ᱦᱮᱸ᱾ ᱟᱫᱚ ᱚᱱᱟ ᱡᱟᱜᱟᱱᱱᱟ ᱟᱨ ᱪᱟᱨᱦᱟᱣ, ᱱᱮᱜᱼᱮ ᱱᱤᱭᱟᱹ ᱥᱮᱨᱮᱧ ᱜᱮ ᱦᱟᱸᱜ ᱥᱟᱱᱛᱟᱲᱤ ᱛᱮ ᱟᱵᱚ ᱱᱤᱭᱟᱹ ᱮᱞᱟᱠᱟ ᱨᱮ ᱵᱟᱝ ᱧᱟᱢ ᱟᱠᱟᱱᱟ᱾ ᱛᱚ ᱮᱴᱟᱜ ᱡᱟᱦᱟᱸ ᱥᱮᱨᱮᱧ, ᱚᱱᱟ ᱥᱮᱨᱮᱧ ᱫᱚ ᱠᱳᱱᱳ ᱵᱟᱝᱞᱟ ᱵᱟᱹᱱᱩᱜᱼᱟ᱾ ᱟᱪᱪᱷᱟ᱾ ᱥᱚᱦᱨᱟᱭ ᱨᱮᱱᱟᱜ ᱮᱱᱛᱮ᱾ ᱥᱚᱦᱨᱟᱭ ᱨᱮᱱᱟᱜ᱾ ᱥᱚᱦᱨᱟᱭ ᱨᱮᱱᱟᱜ ᱡᱟᱦᱟᱸ ᱛᱩᱢᱫᱟᱜ ᱴᱟᱢᱟᱠ ᱟᱛᱮ ᱵᱚᱱ ᱮᱱᱮᱡᱟ, ᱚᱱᱟ ᱥᱮᱨᱮᱧ ᱨᱮᱦᱚᱸ, ᱟᱨ ᱡᱟᱦᱟᱸ ᱥᱟᱲᱯᱟ ᱠᱚ ᱮᱱᱮᱡᱟ, ᱱᱚᱣᱟ ᱠᱚᱨᱮ ᱵᱟᱝᱞᱟ ᱵᱷᱟᱥᱟ ᱫᱚ ᱵᱟᱹᱱᱩᱜᱼᱟ᱾ ᱟᱪᱪᱷᱟ, ᱟᱪᱪᱷᱟ᱾ ᱥᱟᱱᱛᱟᱲᱤ ᱛᱮᱜᱮ ᱟᱹᱰᱤ ᱵᱷᱟᱜᱮ ᱵᱷᱟᱜᱮ ᱥᱮᱨᱮᱧ ᱢᱮᱱᱟᱜᱼᱟ᱾ ᱴᱷᱤᱠᱟᱹᱱ ᱜᱮᱭᱟ, ᱛᱮᱦᱮᱧ ᱱᱚᱣᱟ ᱟᱵᱚᱭᱤᱡ ᱜᱩᱨᱩ ᱵᱟᱵᱟ ᱱᱚᱣᱟ ᱥᱮᱨᱮᱧ ᱵᱟᱠᱷᱨᱟ ᱟᱹᱰᱤ ᱪᱮᱦᱨᱟᱱ ᱛᱷᱩᱛᱤ ᱥᱟᱨ ᱥᱟᱫᱽᱞᱮᱭᱟᱜ ᱵᱚᱱᱟ᱾ ᱟᱭᱢᱟ ᱥᱟᱨᱦᱟᱣ ᱛᱟᱦᱮᱱ ᱠᱟᱱᱟ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ᱾ ᱛᱮᱦᱮᱧᱟᱜ ᱵᱷᱤᱰᱤᱭᱳ ᱫᱚ ᱛᱟᱦᱚᱞᱮ ᱱᱚᱰᱮ ᱜᱮᱵᱚ ᱢᱩᱪᱟᱹᱫᱟ᱾ ᱦᱳᱭ, ᱟᱫᱚ ᱢᱩᱪᱟᱹᱫ ᱨᱮ ᱥᱟᱱᱟᱢ ᱠᱚ ᱡᱮᱢᱚᱱ ᱱᱚᱣᱟ ᱥᱚᱦᱨᱟᱭ ᱱᱟᱯᱟᱭ ᱛᱮ ᱵᱚᱱ ᱯᱟᱨᱚᱢ ᱢᱟ, ᱦᱳᱭ᱾ ᱨᱟᱹᱥᱠᱟᱹ ᱛᱮ, ᱮᱱᱮᱡ ᱥᱮᱨᱮᱧ ᱛᱮ, ᱡᱚᱢ ᱧᱩ ᱛᱮ ᱟᱞᱚᱵᱚᱱ ᱱᱮᱭᱟᱣ ᱠᱷᱟᱹᱯᱟᱹᱨᱤᱜ ᱢᱟ, ᱱᱚᱣᱟ ᱞᱟᱹᱜᱤᱫ ᱛᱮᱜᱮ ᱥᱟᱱᱟᱢ ᱠᱚ ᱟᱨᱫᱟᱥ ᱟᱨ ᱡᱚᱦᱟᱨ᱾ ᱠᱚᱜᱮ ᱡᱚᱦᱟᱨ᱾